ᱟᱹᱞᱤᱧᱟᱜ ᱟᱛᱳ ᱨᱮ, ᱯᱟᱞᱵᱟᱱᱫᱟ ᱟᱛᱳ ᱨᱮ ᱠᱷᱨᱤᱥᱴᱟᱱ ᱟᱠᱟᱱᱟ ᱠᱚ᱾ ᱠᱷᱨᱤᱥᱴᱟᱱ ᱟᱠᱟᱱᱟ ᱠᱚ, ᱩᱱᱠᱩ ᱞᱤᱭᱮ ᱜᱮ ᱟᱞᱮᱭᱟᱜ ᱥᱚᱢᱚᱥᱥᱟ ᱦᱩᱭᱩᱜ ᱠᱟᱱ ᱛᱟᱞᱮᱭᱟ᱾ ᱠᱷᱨᱤᱥᱴᱟᱱ ᱨᱮ ᱪᱟᱞᱟᱣ ᱢᱟ ᱨᱳᱜᱽ ᱡᱟᱞᱟ ᱠᱚ ᱵᱮᱥᱚᱜ ᱠᱟᱱᱟ, ᱥᱟᱹᱨᱤ ᱜᱮ ᱦᱩᱭᱩᱜᱼᱟ? ᱵᱟᱝ, ᱱᱚᱣᱟ ᱫᱚ ᱯᱨᱚᱠᱨᱤᱛᱚ ᱵᱷᱩᱞ ᱠᱟᱛᱷᱟ᱾ ᱛᱚ ᱜᱟᱛᱮ ᱠᱚ, ᱜᱷᱩᱨᱞᱟᱹᱣ ᱜᱷᱩᱨᱞᱟᱹᱣ ᱛᱮ ᱟᱵᱚ ᱴᱷᱮᱱ ᱱᱚᱝᱠᱟᱱᱟᱜ ᱢᱤᱫᱴᱟᱝ ᱵᱷᱤᱰᱤᱭᱳ ᱠᱞᱤᱯ ᱥᱮᱴᱮᱨ ᱟᱠᱟᱱᱟ, ᱥᱮᱵᱚᱱ ᱵᱟᱲᱟᱭ ᱧᱟᱢ ᱟᱠᱟᱫᱼᱟ᱾ ᱚᱱᱟ ᱠᱞᱤᱯ ᱵᱷᱤᱰᱤᱭᱳ ᱧᱮᱞ ᱠᱟᱛᱮ ᱟᱹᱰᱤ ᱛᱮ ᱦᱟᱦᱟᱲᱟ ᱜᱮ ᱵᱩᱡᱷᱟᱹᱣ ᱜᱚᱫ ᱮᱱᱟ᱾ ᱛᱚ ᱚᱱᱟ ᱠᱷᱟᱹᱛᱤᱨ ᱛᱮ ᱛᱮᱦᱮᱧ ᱱᱟᱦᱟᱜ ᱱᱚᱣᱟ ᱵᱷᱤᱰᱤᱭᱳᱧ ᱵᱮᱱᱟᱣᱮᱫ ᱠᱟᱱᱟ᱾ ᱦᱮᱸ ᱜᱟᱛᱮ ᱠᱚ, ᱟᱨ ᱡᱟᱦᱟᱸ ᱠᱞᱤᱯ ᱤᱧ ᱫᱮᱠᱷᱟᱣ ᱟᱵᱚᱱᱟ ᱥᱮ ᱡᱟᱦᱟᱸᱧ ᱞᱟᱹᱭ ᱟᱵᱚᱱᱟ, ᱛᱚᱵᱮ ᱟᱹᱰᱤ ᱟᱭᱢᱟ ᱜᱟᱱ ᱵᱚᱭᱦᱟᱣᱟᱜ ᱢᱚᱱ ᱱᱟᱦᱟᱜ ᱠᱷᱟᱨᱟᱯ ᱫᱚ ᱠᱷᱟᱨᱟᱯ ᱜᱚᱫᱚᱜ ᱜᱮᱭᱟ, ᱡᱟᱦᱟᱸᱭ ᱟᱵᱚ ᱥᱚᱢᱟᱡᱽ ᱵᱟᱨᱦᱮ ᱢᱮᱱᱟᱜ ᱠᱚᱣᱟ ᱩᱱᱠᱩᱣᱟᱜ, ᱡᱟᱦᱟᱸᱭ ᱟᱵᱚᱣᱟᱜ ᱥᱚᱢᱟᱡᱽ ᱠᱷᱚᱱ ᱠᱚ ᱵᱟᱨᱦᱮ ᱟᱠᱟᱱᱟ, ᱟᱵᱚᱣᱟᱜ ᱥᱚᱢᱟᱡᱽ ᱠᱷᱚᱱ ᱡᱟᱦᱟᱸᱭ ᱠᱚ ᱪᱟᱞᱟᱣ ᱟᱠᱟᱱᱟ, ᱛᱮᱦᱮᱧ ᱱᱟᱦᱟᱜ ᱩᱱᱠᱩ ᱟᱹᱰᱤ ᱛᱮ ᱵᱟᱹᱲᱤᱡ ᱠᱚ ᱟᱹᱭᱠᱟᱹᱣᱟ, ᱟᱹᱰᱤ ᱛᱮ ᱠᱷᱟᱨᱟᱯ ᱠᱚ ᱟᱹᱭᱠᱟᱹᱣᱟ᱾ ᱠᱟᱨᱚᱱ ᱡᱟᱦᱟᱸ ᱞᱮᱠᱟ ᱵᱷᱤᱰᱤᱭᱳ ᱯᱷᱩᱴᱮᱡᱽ ᱨᱮ, ᱵᱷᱤᱰᱤᱭᱳ ᱠᱞᱤᱯ ᱨᱮ ᱤᱧ ᱠᱟᱛᱷᱟᱧ ᱟᱸᱡᱚᱢ ᱠᱮᱫᱟ ᱥᱮ ᱨᱚᱲᱤᱧ ᱟᱸᱡᱚᱢ ᱠᱮᱫᱟ, ᱯᱩᱨᱟᱹ ᱥᱟᱪᱪᱟᱭ ᱛᱮᱦᱮᱧ ᱱᱚᱣᱟ ᱵᱷᱤᱰᱤᱭᱳ ᱨᱮᱵᱚᱱ ᱵᱟᱲᱟᱭ ᱧᱟᱢ ᱫᱟᱲᱮᱭᱟᱜᱼᱟ ᱥᱮᱵᱚᱱ ᱵᱩᱡᱷᱟᱹᱣ ᱧᱟᱢ ᱫᱟᱲᱮᱭᱟᱜᱼᱟ᱾ ᱤᱧ ᱵᱩᱡᱷᱟᱹᱣᱮᱫ ᱠᱟᱱ ᱜᱮᱭᱟ, ᱡᱟᱦᱟᱸᱭ ᱵᱚᱭᱦᱟ ᱤᱧᱟᱹᱜ ᱪᱮᱱᱮᱞ ᱨᱮ ᱫᱷᱚᱨᱚᱢ ᱯᱮ ᱯᱚᱨᱤᱵᱚᱨᱛᱚᱱ ᱟᱠᱟᱫᱼᱟ, ᱛᱚ ᱩᱱᱠᱩ ᱵᱚᱭᱦᱟ ᱞᱟᱹᱜᱤᱫ ᱫᱚ ᱟᱹᱰᱤ ᱛᱮ ᱫᱩᱠ ᱨᱮᱱᱟᱜ ᱠᱟᱛᱷᱟ ᱠᱟᱱ ᱜᱮᱭᱟ, ᱚᱱᱠᱟᱱᱟᱜ ᱵᱷᱤᱰᱤᱭᱳ ᱠᱟᱱ ᱜᱮᱭᱟ᱾ ᱪᱚᱞᱚ ᱠᱳᱭ ᱵᱟᱛ ᱵᱟᱝ ᱠᱟᱱᱟ, ᱟᱵᱚ ᱫᱚ ᱥᱟᱪᱪᱟᱭ ᱵᱟᱲᱟᱭ ᱡᱟᱹᱨᱩᱲ ᱟᱵᱚᱱᱟ, ᱥᱟᱹᱨᱤ ᱵᱟᱲᱟᱭ ᱡᱟᱹᱨᱩᱲ ᱟᱵᱚᱱᱟ, ᱚᱠᱟᱴᱟᱜ ᱥᱟᱹᱨᱤ ᱠᱟᱱᱟ, ᱚᱠᱟᱴᱟᱜ ᱫᱤᱥᱚᱢ ᱨᱮ ᱪᱟᱞᱟᱜ ᱠᱟᱱᱟ, ᱚᱱᱟ ᱜᱮ ᱵᱟᱲᱟᱭ ᱞᱟᱹᱠᱛᱤ ᱠᱟᱱ ᱛᱟᱵᱚᱱᱟ, ᱱᱟᱠᱤ ᱮᱲᱮ ᱠᱟᱛᱷᱟ ᱨᱮ ᱟᱵᱚ ᱟᱸᱫᱷᱟ ᱯᱟᱹᱛᱭᱟᱹᱣ ᱨᱮᱵᱚᱱ ᱛᱟᱦᱮᱱᱟ᱾ ᱴᱷᱤᱠ ᱜᱮᱭᱟ, ᱛᱚ ᱛᱮᱦᱮᱧ ᱱᱚᱣᱟ ᱥᱟᱹᱨᱤ ᱠᱟᱛᱷᱟ ᱜᱮ ᱤᱧ ᱵᱟᱲᱟᱭ ᱦᱚᱪᱚ ᱯᱮᱭᱟ᱾ ᱟᱵᱚ ᱫᱤᱥᱚᱢ ᱨᱮ, ᱟᱵᱚ ᱥᱟᱶᱛᱟ ᱛᱟᱞᱟᱨᱮ, ᱟᱵᱚ ᱥᱚᱢᱟᱡᱽ ᱛᱟᱞᱟᱨᱮ, ᱟᱵᱚᱣᱟᱜ ᱟᱛᱳ ᱴᱚᱞᱟ ᱯᱟᱲᱟ ᱨᱮ ᱪᱮᱫ ᱪᱟᱞᱟᱜ ᱠᱟᱱᱟ, ᱥᱟᱱᱟᱢ ᱠᱤᱪᱷᱩ ᱵᱤᱥᱛᱟᱨ ᱵᱷᱟᱵᱮ ᱮᱠᱥᱯᱞᱮᱱ ᱟᱵᱚᱱ, ᱵᱟᱲᱟᱭ ᱧᱟᱢᱟᱵᱚᱱ ᱟᱨ ᱵᱚᱱ ᱵᱩᱡᱷᱟᱹᱣᱟ᱾ ᱛᱚ ᱚᱱᱟᱛᱤᱧ ᱢᱮᱱᱟ, ᱱᱮᱦᱚᱨ ᱨᱤᱠᱩᱭᱮᱥᱴ ᱢᱮᱱᱟᱜᱼᱟ, ᱱᱚᱣᱟ ᱡᱟᱦᱟᱸ ᱵᱷᱤᱰᱤᱭᱳ ᱠᱟᱱᱟ ᱢᱩᱪᱟᱹᱫ ᱦᱟᱹᱨᱤᱡ ᱯᱮ ᱧᱮᱞ ᱛᱟᱵᱚᱱᱟ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ᱾ ᱴᱷᱤᱠ ᱜᱮᱭᱟ, ᱛᱚ ᱪᱚᱞᱚ ᱮᱱᱠᱷᱟᱱ ᱜᱟᱛᱮ ᱠᱚ ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵᱽ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱟᱯᱮ ᱤᱱᱴᱨᱳ ᱨᱮᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ, ᱥᱟᱹᱨᱤᱜᱮ ᱜᱟᱛᱮ ᱠᱚ, ᱡᱟᱦᱟᱸᱭ ᱟᱵᱚ ᱥᱚᱢᱟᱡᱽ ᱠᱷᱚᱱ ᱠᱚ ᱵᱟᱨᱦᱮ ᱟᱠᱟᱱᱟ, ᱡᱟᱦᱟᱸᱭ ᱫᱷᱚᱨᱚᱢ ᱠᱚ ᱯᱚᱨᱤᱵᱚᱨᱛᱚᱱ ᱟᱠᱟᱫᱼᱟ, ᱱᱩᱠᱩ ᱞᱟᱹᱜᱤᱫ ᱛᱮ ᱟᱹᱰᱤ ᱛᱮ ᱵᱟᱹᱲᱤᱡ ᱵᱷᱤᱰᱤᱭᱳ ᱱᱟᱦᱟᱜ ᱢᱤᱫᱴᱟᱝ ᱯᱟᱹᱦᱤᱞ ᱨᱮᱵᱚᱱ ᱧᱮᱞ ᱠᱮᱜᱼᱟ᱾ ᱢᱮᱱᱠᱷᱟᱱ ᱪᱮᱠᱟᱭᱟᱢ ᱵᱚᱭᱦᱟ, ᱡᱮᱴᱟ ᱥᱟᱪᱪᱟᱭ ᱠᱟᱱᱟ, ᱟᱵᱚ ᱥᱚᱢᱟᱡᱽ ᱨᱮ, ᱟᱛᱳ ᱴᱚᱞᱟ ᱯᱟᱲᱟ ᱨᱮ ᱡᱟᱦᱟᱸ ᱪᱟᱞᱟᱜ ᱠᱟᱱᱟ, ᱚᱱᱟ ᱜᱮ ᱵᱟᱲᱟᱭ ᱞᱟᱹᱠᱛᱤ ᱠᱟᱱ ᱛᱟᱵᱚᱱᱟ᱾ ᱱᱟᱠᱤ ᱮᱲᱮ ᱠᱟᱛᱷᱟ ᱟᱵᱚ ᱵᱚᱱ ᱜᱟᱞᱢᱟᱨᱟᱜᱼᱟ, ᱡᱮᱴᱟ ᱥᱟᱢᱟᱝ ᱨᱮ ᱥᱚᱫᱚᱨᱚᱜ ᱠᱟᱱᱟ, ᱛᱮᱦᱮᱧ ᱚᱱᱟ ᱜᱮ ᱛᱮᱦᱮᱧ ᱫᱚᱵᱚᱱ ᱵᱟᱲᱟᱭᱟ ᱥᱮᱧ ᱞᱟᱹᱭ ᱟᱵᱚᱱᱟ ᱜᱟᱛᱮ ᱠᱚ᱾ ᱥᱟᱹᱨᱤᱜᱮ ᱜᱟᱛᱮ ᱠᱚ, ᱟᱵᱚ ᱥᱚᱢᱟᱡᱽ ᱨᱮᱱ ᱟᱹᱰᱤ ᱵᱩᱡᱷᱟᱹᱣᱟᱱ ᱵᱩᱡᱷᱟᱹᱣᱟᱱ ᱦᱚᱲ ᱢᱮᱱᱟᱜ ᱠᱚᱣᱟ, ᱚᱱᱟ ᱠᱷᱟᱹᱛᱤᱨ ᱛᱮ ᱡᱟᱦᱟᱸ ᱥᱟᱹᱨᱤ ᱠᱟᱛᱷᱟ ᱠᱟᱱᱟ, ᱥᱟᱹᱨᱤ ᱠᱟᱛᱷᱟ ᱠᱚ ᱞᱟᱹᱭ ᱛᱩᱫ ᱮᱫ ᱠᱟᱱᱟ, ᱥᱚᱫᱚᱨᱮᱫ ᱠᱟᱱᱟ ᱠᱚ, ᱟᱵᱚᱣᱟᱜ ᱥᱚᱢᱟᱡᱽ ᱪᱤᱠᱟᱹᱛᱮ ᱞᱟᱦᱟᱭ ᱦᱩᱭᱩᱜᱼᱟ, ᱪᱤᱠᱟᱹ ᱞᱮᱠᱟᱛᱮ ᱰᱮᱵᱷᱞᱚᱯ ᱦᱩᱭᱩᱜᱼᱟ, ᱪᱤᱠᱟᱹᱛᱮ ᱵᱟᱧᱪᱟᱣ ᱦᱩᱭᱩᱜᱼᱟ, ᱪᱤᱠᱟᱹ ᱞᱮᱠᱟᱛᱮ ᱛᱮᱦᱮᱧ ᱟᱵᱚ ᱵᱟᱹᱲᱤᱡ ᱦᱚᱲ ᱴᱷᱮᱱ ᱠᱷᱚᱱ ᱵᱚᱱ ᱵᱟᱧᱪᱟᱣ ᱫᱟᱲᱮᱭᱟᱜᱼᱟ᱾ ᱛᱮᱦᱮᱧ ᱱᱚᱣᱟ ᱠᱚ ᱠᱟᱛᱷᱟ ᱜᱮ ᱩᱱᱠᱩ ᱯᱟᱞᱵᱟᱸᱫᱷᱟ ᱟᱛᱳ ᱨᱮᱱ ᱡᱟᱦᱟᱸᱭ ᱜᱚᱜᱚ ᱦᱚᱲ ᱠᱟᱱᱟ ᱠᱚ, ᱱᱟᱦᱟᱜ ᱱᱩᱠᱩ ᱠᱚ ᱞᱟᱹᱭ ᱠᱮᱜᱼᱟ, ᱞᱟᱹᱭᱟᱫ ᱵᱚᱱᱟ ᱠᱚ ᱛᱮᱦᱮᱧ ᱚᱠᱟ ᱞᱮᱠᱟ ᱵᱷᱟᱵᱮ ᱟᱵᱚ ᱥᱚᱢᱟᱡᱽ ᱨᱮ ᱪᱟᱞᱟᱜ ᱞᱟᱜᱟᱣ ᱵᱚᱱᱟ᱾ ᱥᱟᱹᱨᱤᱜᱮ ᱟᱵᱚ ᱫᱷᱚᱨᱚᱢ ᱯᱚᱨᱤᱵᱚᱨᱛᱚᱱ ᱞᱮᱠᱷᱟᱡ ᱟᱵᱚ ᱨᱩᱣᱟᱹ ᱦᱟᱹᱥᱩ ᱠᱷᱚᱱ ᱪᱷᱩᱴᱠᱟᱨᱟ ᱵᱚᱱ ᱧᱟᱢᱟ? ᱱᱚᱣᱟ ᱠᱤ ᱥᱟᱹᱨᱤ ᱠᱟᱛᱷᱟ ᱠᱟᱱᱟ? ᱱᱚᱣᱟ ᱠᱟᱛᱷᱟ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱠᱷᱟᱹᱞᱤᱭᱟ? ᱟᱨ ᱥᱟᱶ ᱥᱟᱶᱛᱮ ᱟᱹᱰᱤ ᱟᱭᱢᱟ ᱜᱟᱱ ᱠᱟᱛᱷᱟ ᱱᱩᱠᱩ ᱯᱟᱞᱵᱟᱸᱫᱷᱟ ᱟᱛᱳ ᱨᱮᱱ ᱡᱟᱦᱟᱸᱭ ᱜᱚᱜᱚ ᱦᱚᱲ ᱠᱟᱱᱟ ᱠᱚ, ᱩᱱᱠᱩ ᱞᱟᱹᱭ ᱠᱟᱜ ᱵᱚᱱᱟ ᱠᱚ ᱟᱨ ᱠᱚ ᱵᱟᱲᱟᱭ ᱦᱚᱪᱚ ᱠᱟᱜ ᱵᱚᱱᱟ᱾ ᱟᱨ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ, ᱠᱟᱨᱚᱱ ᱪᱮᱫᱟᱜ ᱥᱮ ᱱᱩᱠᱩᱣᱟᱜ ᱠᱟᱛᱷᱟ ᱨᱮ ᱥᱟᱪᱪᱟᱭ ᱢᱮᱱᱟᱜᱼᱟ, ᱥᱟᱹᱨᱤ ᱢᱮᱱᱟᱜᱼᱟ, ᱠᱟᱛᱷᱟ ᱨᱮ ᱫᱚᱢ ᱢᱮᱱᱟᱜᱼᱟ᱾ ᱠᱟᱨᱚᱱ ᱩᱱᱠᱩ ᱡᱟᱦᱟᱸ ᱥᱚᱢᱟᱡᱽ ᱨᱮ ᱪᱟᱞᱟᱜ ᱠᱟᱱᱟ, ᱛᱮᱦᱮᱧ ᱚᱱᱟ ᱜᱮᱠᱚ ᱜᱟᱞᱢᱟᱨᱟᱣ ᱠᱟᱱᱟ ᱥᱮ ᱚᱱᱟ ᱜᱮᱠᱚ ᱞᱟᱹᱭ ᱟᱠᱟᱫᱼᱟ, ᱱᱟᱠᱤ ᱮᱲᱮ ᱠᱟᱛᱷᱟ ᱠᱚ ᱞᱟᱹᱭᱫᱟ᱾ ᱮᱠᱫᱚᱢ ᱥᱟᱹᱦᱤ ᱟᱨ ᱮᱠᱫᱚᱢ ᱠᱟᱨᱮᱠᱴ ᱠᱟᱛᱷᱟ ᱠᱚ ᱢᱮᱱᱮᱫ ᱠᱟᱱᱟ᱾ ᱡᱟᱦᱟᱸ ᱵᱷᱤᱰᱤᱭᱳ ᱠᱟᱱᱟ ᱥᱮ ᱤᱧ ᱦᱚᱛᱮᱛᱮ ᱡᱟᱦᱟᱸᱭ ᱠᱚᱱᱵᱷᱟᱨᱴᱮᱰ ᱦᱚᱲ ᱢᱮᱱᱟᱜ ᱠᱚᱣᱟ, ᱫᱷᱚᱨᱚᱢ ᱯᱚᱨᱤᱵᱚᱨᱛᱚᱱ ᱦᱚᱲ ᱢᱮᱱᱟᱜ ᱠᱚᱣᱟ, ᱱᱩᱠᱩ ᱫᱚ ᱱᱟᱦᱟᱜ ᱫᱩᱠ ᱫᱚ ᱵᱟᱹᱧ ᱯᱳᱸᱣᱪᱷᱟᱣ ᱟᱠᱚ ᱠᱟᱱᱟ, ᱢᱮᱱᱠᱷᱟᱱ ᱡᱟᱥᱴ ᱤᱧ ᱫᱚ ᱟᱵᱚ ᱥᱚᱢᱟᱡᱽ ᱨᱮᱱ ᱞᱟᱹᱭ ᱟᱠᱚᱣᱟᱧ ᱢᱮᱱᱮᱫ ᱠᱟᱱᱟ, ᱵᱩᱡᱷᱟᱹᱣ ᱦᱚᱪᱚ ᱠᱚᱧ ᱢᱮᱱᱮᱫ ᱠᱟᱱᱟ ᱡᱮ ᱵᱚᱞᱮ ᱥᱟᱹᱨᱤᱜᱮ ᱟᱵᱚ ᱱᱚᱣᱟ ᱥᱚᱢᱟᱡᱽ ᱨᱮ ᱛᱟᱦᱮᱸ ᱠᱟᱛᱮ ᱨᱮᱦᱚᱸ ᱛᱮᱦᱮᱧ ᱟᱵᱚ ᱟᱯᱱᱟᱨᱟᱜ ᱡᱟᱦᱟᱸ ᱫᱷᱚᱨᱚᱢ ᱠᱟᱱᱟ, ᱟᱯᱱᱟᱨᱟᱜ ᱡᱟᱦᱟᱸ ᱟᱹᱨᱤᱪᱟᱹᱞᱤ ᱠᱟᱱᱟ, ᱥᱤᱥᱴᱮᱢ ᱠᱟᱱᱟ, ᱡᱚᱜᱟᱣ ᱡᱚᱛᱚᱱ ᱠᱟᱛᱮ ᱢᱟᱱᱟᱣ ᱞᱮᱠᱷᱟᱡ ᱵᱚᱱ, ᱵᱟᱛᱟᱣ ᱞᱮᱠᱷᱟᱡ ᱵᱚᱱ, ᱮᱱᱠᱷᱟᱱ ᱟᱵᱚ ᱱᱚᱣᱟ ᱥᱚᱢᱟᱡᱽ ᱨᱮ, ᱟᱵᱚ ᱱᱚᱣᱟ ᱫᱷᱚᱨᱚᱢ ᱨᱮᱜᱮ ᱱᱟᱦᱟᱜ ᱢᱚᱡᱽ ᱜᱮᱵᱚᱱ ᱛᱟᱦᱮᱸ ᱫᱟᱲᱮᱭᱟᱜᱼᱟ, ᱱᱟ ᱠᱤ ᱮᱴᱟᱜ ᱫᱷᱚᱨᱚᱢ ᱨᱮ ᱪᱟᱞᱟᱣ ᱠᱟᱛᱮ ᱟᱵᱚᱣᱟᱜ ᱨᱩᱣᱟᱹ ᱦᱟᱹᱥᱩᱭ ᱫᱟᱹᱲᱟ᱾ ᱱᱚᱣᱟ ᱫᱚ ᱜᱟᱞᱟᱛ ᱜᱮᱭᱟ᱾ ᱡᱟᱦᱟᱸ ᱞᱮᱠᱟ ᱠᱟᱛᱷᱟ ᱵᱟᱛᱨᱟ ᱟᱸᱡᱚᱢ ᱠᱟᱛᱮ ᱵᱩᱡᱷᱟᱹᱣ ᱮᱱᱟ, ᱛᱚ ᱟᱭᱢᱟ ᱜᱟᱱ ᱵᱚᱭᱦᱟ ᱱᱟᱦᱟᱜ ᱢᱚᱱ ᱫᱚ ᱟᱥᱠᱮᱛᱚᱜ ᱛᱟᱯᱮ ᱜᱮᱭᱟ, ᱢᱮᱱᱠᱷᱟᱱ ᱪᱮᱠᱟᱭᱟᱢ ᱵᱚᱭᱦᱟ, ᱟᱵᱚ ᱫᱚ ᱥᱟᱪᱪᱟᱭ ᱵᱟᱲᱟᱭ ᱡᱟᱹᱨᱩᱲ ᱟᱵᱚᱱᱟ᱾ ᱡᱟᱦᱟᱸ ᱟᱵᱚ ᱥᱚᱢᱟᱡᱽ ᱨᱮ ᱜᱷᱚᱴᱟᱜ ᱠᱟᱱᱟ, ᱥᱚᱢᱟᱡᱽ ᱨᱮ ᱪᱟᱞᱟᱜ ᱠᱟᱱᱟ, ᱛᱮᱦᱮᱧ ᱚᱱᱟ ᱜᱮᱵᱚᱱ ᱵᱟᱲᱟᱭᱟ᱾ ᱛᱚ ᱚᱱᱟᱛᱮ ᱱᱮᱦᱚᱨ ᱨᱤᱠᱩᱭᱮᱥᱴ ᱢᱮᱱᱟᱜᱼᱟ, ᱱᱚᱣᱟ ᱡᱟᱦᱟᱸ ᱵᱷᱤᱰᱤᱭᱳ ᱠᱟᱱᱟ ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱛᱚ ᱪᱚᱞᱚ ᱮᱱᱠᱷᱟᱱ ᱜᱟᱛᱮ ᱠᱚ, ᱚᱱᱟ ᱡᱟᱦᱟᱸ ᱵᱷᱤᱰᱤᱭᱳ ᱯᱷᱩᱴᱮᱡᱽ ᱠᱟᱱᱟ, ᱠᱞᱤᱯ ᱠᱟᱱᱟ, ᱚᱱᱟ ᱯᱟᱹᱦᱤᱞ ᱨᱮ ᱦᱩᱰᱤᱧ ᱫᱷᱟᱨᱟ ᱛᱮᱵᱚᱱ ᱧᱮᱞ ᱯᱟᱦᱞᱟ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ᱾ ᱥᱚᱢᱚᱥᱥᱟ ᱨᱮ ᱛᱮᱦᱮᱧ ᱜᱟᱞᱢᱟᱨᱟᱣ ᱠᱚ ᱫᱩᱲᱩᱵ ᱦᱩᱭᱱᱟ᱾ ᱥᱚᱢᱚᱥᱥᱟ ᱵᱚᱞᱛᱮ ᱱᱤᱭᱟᱹ ᱟᱛᱳ ᱨᱮ, ᱯᱟᱞᱵᱟᱸᱫᱟ ᱟᱛᱳ ᱨᱮ ᱠᱷᱨᱤᱥᱴᱟᱱ ᱟᱠᱟᱱᱟ ᱠᱚ᱾ ᱠᱷᱨᱤᱥᱴᱟᱱ ᱟᱠᱟᱱᱟ ᱠᱚ, ᱩᱱᱠᱩ ᱞᱤᱭᱮ ᱜᱮ ᱟᱞᱮᱭᱟᱜ ᱥᱚᱢᱚᱥᱥᱟ ᱦᱩᱭᱩᱜ ᱠᱟᱱ ᱛᱟᱞᱮᱭᱟ᱾ ᱟᱨ ᱚᱱᱟ ᱡᱚᱱᱱᱮ ᱜᱮ ᱟᱞᱮ ᱫᱚ ᱱᱚᱣᱟ ᱛᱮᱦᱮᱧ ᱫᱚ ᱜᱟᱞᱢᱟᱨᱟᱣ ᱠᱤᱝᱵᱟ ᱫᱩᱲᱩᱵ ᱦᱩᱭ ᱟᱠᱟᱱᱟ᱾ ᱯᱨᱚᱛᱮᱠᱴᱤ ᱢᱟᱱᱮ ᱯᱨᱟᱭ ᱡᱟᱭᱜᱟ ᱨᱮᱜᱮ ᱧᱮᱞᱚᱜ ᱠᱟᱱᱟ ᱡᱮ ᱮᱴᱟᱜ ᱫᱷᱚᱨᱚᱢ ᱨᱮᱠᱚ ᱪᱟᱞᱟᱜ ᱠᱟᱱᱟ᱾ ᱟᱫᱚ ᱩᱱᱠᱩ ᱦᱚᱸᱜᱼᱚ ᱱᱤᱝᱠᱟᱹ ᱵᱟᱝ ᱦᱩᱭᱩᱜ ᱠᱟᱱᱟ ᱡᱮ ᱮᱴᱟᱜ ᱫᱷᱚᱨᱚᱢ ᱪᱟᱞᱟᱣ ᱠᱟᱛᱮ ᱟᱵᱚᱣᱟᱜ ᱞᱟᱠᱪᱟᱨ ᱠᱚ ᱟᱫ ᱫᱟᱠᱚ, ᱟᱵᱚᱣᱟᱜ ᱠᱟᱞᱪᱟᱨ, ᱢᱟᱹᱡᱷᱤ ᱟᱹᱨᱤ ᱥᱤᱥᱴᱮᱢ ᱠᱚ ᱟᱫ ᱫᱟᱠᱚ, ᱦᱚᱸᱜᱼᱚ ᱱᱤᱝᱠᱟᱹ ᱵᱟᱝ ᱦᱩᱭᱩᱜ ᱠᱟᱱᱟ? ᱦᱮᱸ, ᱟᱞᱮᱭᱟᱜ ᱢᱟᱱᱮ ᱠᱤ ᱱᱚᱣᱟ ᱟᱠᱚ ᱡᱟ ᱠᱚ ᱠᱷᱨᱤᱥᱴᱟᱱ ᱫᱷᱚᱨᱢᱚ ᱡᱟᱦᱟᱸᱭ ᱠᱚ ᱦᱟᱛᱟᱣ ᱠᱟᱫᱟ, ᱩᱱᱠᱩ ᱢᱚᱱᱮᱭ ᱫᱟᱠᱚ ᱡᱮ ᱱᱤᱡᱮᱨᱟᱜ ᱫᱷᱚᱨᱢᱚ ᱵᱟᱫ ᱠᱟᱛᱮ ᱡᱮ ᱮᱴᱟᱜ ᱫᱷᱚᱨᱢᱚ, ᱠᱷᱨᱤᱥᱴᱟᱱ ᱫᱷᱚᱨᱢᱚ ᱨᱮᱞᱮ ᱪᱟᱞᱟᱜ ᱠᱟᱱᱟ᱾ ᱟᱠᱚ ᱠᱚ ᱢᱚᱱᱮᱭ ᱫᱟ ᱟᱞᱮ ᱱᱟᱯᱟᱭ ᱫᱷᱚᱨᱢᱚ ᱨᱮᱞᱮ ᱪᱟᱞᱟᱣ ᱠᱟᱱᱟ, ᱠᱤᱱᱛᱩ ᱱᱤᱡᱮᱨᱟᱜ ᱫᱷᱟᱨᱢᱤᱠ ᱱᱤᱡᱮᱨᱟᱜ ᱵᱚᱸᱜᱟ ᱵᱩᱨᱩ, ᱢᱟᱹᱡᱷᱤᱭᱟᱜ ᱡᱮ ᱢᱤᱫᱴᱟᱝ ᱥᱤᱥᱴᱮᱢ, ᱢᱤᱫᱴᱟᱝ ᱥᱚᱱᱢᱟᱱ, ᱚᱱᱟ ᱡᱷᱚᱛᱚ ᱠᱚ ᱟᱠᱚ ᱠᱚ ᱢᱟᱱᱮ ᱠᱮ ᱞᱮᱵᱮᱫ ᱞᱚᱴᱚᱢ ᱫᱟ᱾ ᱟᱪᱪᱷᱟ, ᱚᱱᱠᱟ ᱦᱚᱸ ᱟᱸᱡᱚᱢ ᱟᱠᱟᱱᱟ ᱡᱮ ᱠᱷᱨᱤᱥᱴᱟᱱ ᱨᱮ ᱪᱟᱞᱟᱣ ᱢᱟ ᱨᱳᱜᱽ ᱡᱟᱞᱟ ᱠᱚ ᱵᱮᱥᱚᱜ ᱠᱟᱱᱟ, ᱥᱟᱹᱨᱤ ᱜᱮ ᱱᱚᱣᱟ? ᱵᱟᱝ, ᱱᱚᱣᱟ ᱫᱚ ᱯᱨᱚᱠᱨᱤᱛᱚ ᱵᱷᱩᱞ ᱠᱟᱛᱷᱟ᱾ ᱡᱩᱫᱤ ᱨᱳᱜᱽ ᱡᱟᱞᱟ, ᱡᱩᱫᱤ ᱠᱳᱱᱳ ᱱᱤᱡᱮᱨᱟᱜ ᱫᱷᱚᱨᱢᱚ ᱠᱷᱚᱱᱟᱜ ᱡᱩᱫᱤ ᱮᱴᱟᱜ ᱫᱷᱚᱨᱢᱚ ᱨᱮᱧ ᱪᱟᱞᱟᱣ ᱠᱟᱛᱮ ᱡᱩᱫᱤ ᱨᱳᱜᱽ ᱡᱟᱞᱟ ᱵᱮᱥ ᱠᱚᱜᱼᱟ, ᱛᱟᱦᱚᱞᱮ ᱫᱮᱥ ᱫᱩᱱᱤᱭᱟᱹ ᱨᱮ ᱰᱟᱠᱛᱟᱨ ᱠᱚ ᱵᱟᱠᱚ ᱛᱮᱭᱟᱨ ᱠᱚᱜᱼᱟ᱾ ᱴᱷᱤᱠ, ᱮᱠᱫᱚᱢ, ᱮᱠᱫᱚᱢ᱾ ᱰᱟᱠᱛᱟᱨ ᱵᱟᱠᱚ ᱛᱮᱭᱟᱨ ᱠᱚᱜᱼᱟ᱾ ᱢᱟᱱᱮ ᱡᱷᱚᱛᱚ ᱦᱚᱲ ᱛᱟᱦᱚᱞᱮ ᱱᱤᱡᱮᱨᱟᱜ ᱫᱷᱚᱨᱢᱚ ᱵᱟᱫ ᱠᱟᱛᱮ ᱮᱴᱟᱜ ᱫᱷᱚᱨᱢᱚ ᱨᱮᱠᱚ ᱛᱟᱲᱟᱢ ᱠᱮᱭᱟ᱾ ᱟᱪᱪᱷᱟ, ᱡᱟᱦᱟᱸᱭ ᱠᱚ ᱠᱷᱨᱤᱥᱴᱟᱱ ᱠᱟᱱᱟ, ᱩᱱᱠᱩ ᱥᱟᱶᱛᱮ ᱟᱯᱮᱭᱟᱜ ᱚᱠᱟ ᱞᱮᱠᱟ ᱥᱟᱹᱜᱟᱹᱭ? ᱢᱟᱱᱮ ᱥᱟᱵ ᱢᱮ, ᱠᱚᱞ ᱨᱮ ᱫᱟᱜ ᱧᱩ ᱥᱮ ᱜᱷᱟᱴ ᱨᱮ ᱛᱩᱯᱩᱱ, ᱩᱱᱠᱩ ᱯᱮ ᱵᱟᱨᱚᱱᱮᱫ ᱠᱚᱣᱟ ᱥᱮ ᱵᱟᱝ? ᱟᱞᱮ ᱫᱚ ᱵᱟᱝᱞᱮ ᱵᱟᱨᱚᱱᱮᱫ ᱠᱚᱣᱟ᱾ ᱚᱱᱟ ᱠᱚ ᱥᱚᱵ ᱵᱟᱝᱞᱮ ᱵᱟᱨᱚᱱ ᱠᱟᱜ ᱠᱚᱣᱟ ᱟᱨ ᱵᱟᱝᱞᱮ ᱵᱟᱨᱚᱱ ᱠᱚᱣᱟ ᱮᱠᱷᱚᱱ ᱫᱚ᱾ ᱪᱮᱫᱟᱜ ᱵᱟᱝ, ᱟᱠᱚ ᱫᱟᱜ ᱫᱚ ᱢᱤᱫᱴᱟᱝ ᱵᱤᱥᱟᱞ ᱢᱚᱥᱛᱚ ᱵᱚᱲᱚ ᱡᱤᱱᱤᱥ ᱠᱟᱱᱟ᱾ ᱱᱮᱛᱟᱨ ᱛᱚ ᱯᱨᱚᱛᱛᱮᱠᱟ ᱚᱲᱟᱜ ᱨᱮ ᱠᱚᱞ ᱛᱚ ᱵᱟᱹᱱᱩᱜ ᱛᱟᱵᱚᱱᱟ, ᱢᱤᱫᱴᱟᱝ ᱯᱚᱧᱪᱟᱭᱮᱛ ᱠᱚᱞ ᱠᱟᱱᱟ, ᱵᱮᱠᱛᱤᱜᱚᱛᱚ ᱠᱚᱞ ᱵᱟᱝ ᱠᱟᱱ ᱛᱟᱞᱮᱭᱟ᱾ ᱡᱩᱫᱤ ᱱᱚᱣᱟ 16 ᱟᱱᱟ ᱵᱮᱠᱛᱤᱜᱚᱛᱚ ᱠᱚᱞ ᱦᱩᱭ ᱞᱮᱱᱠᱷᱟᱱ, ᱯᱩᱠᱷᱨᱤ ᱦᱩᱭ ᱞᱮᱱᱠᱷᱟᱱ, ᱟᱞᱮ ᱫᱚᱞᱮ ᱩᱱᱠᱩ ᱫᱚ ᱠᱷᱨᱤᱥᱴᱟᱱ ᱫᱚ ᱵᱟᱝᱞᱮ ᱠᱩᱥᱤᱭᱟᱠᱚ ᱠᱟᱱᱟ, ᱩᱱᱠᱩ ᱮᱴᱟᱜ ᱫᱷᱚᱨᱢᱚ ᱨᱮᱠᱚ ᱪᱟᱞᱟᱣ ᱠᱟᱱᱟ᱾ ᱠᱤᱱᱛᱩ ᱡᱩᱫᱤ ᱟᱞᱮᱭᱟᱜ ᱵᱮᱠᱛᱤᱜᱚᱛᱚ 16 ᱟᱱᱟ ᱠᱚᱞ ᱠᱤ ᱯᱩᱠᱷᱨᱤ ᱦᱩᱭ ᱠᱚᱜᱼᱟ, ᱛᱟᱦᱚᱞᱮ ᱦᱚᱭᱛᱳ ᱵᱟᱨᱚᱱ ᱫᱟᱲᱮᱭᱟᱠᱚᱣᱟ᱾ ᱠᱤᱱᱛᱩ ᱱᱤᱛᱚᱜ ᱫᱚ ᱱᱚᱣᱟ ᱫᱚ ᱯᱚᱧᱪᱟᱭᱮᱛ ᱠᱚᱞ ᱠᱟᱱᱟ, ᱥᱚᱨᱠᱟᱨᱟᱜ ᱠᱚᱞ ᱠᱟᱱᱟ, ᱟᱞᱮ ᱫᱟᱜ ᱞᱳ ᱜᱷᱟᱴ ᱪᱮᱫ ᱦᱚᱸ ᱵᱟᱝᱞᱮ ᱢᱟᱱᱟ ᱟᱠᱟᱫ ᱠᱚᱣᱟ ᱟᱨ ᱵᱟᱝᱞᱮ ᱢᱟᱱᱟ ᱠᱚᱣᱟ᱾ ᱫᱟᱜ ᱢᱤᱫᱴᱮᱱ ᱢᱚᱥᱛᱚ ᱵᱚᱲᱚ ᱡᱤᱱᱤᱥ ᱠᱟᱱᱟ, ᱡᱤᱵᱚᱱᱮ ᱫᱟᱱᱟᱭ ᱫᱟᱜ ᱫᱚ᱾ ᱟᱪᱪᱷᱟ, ᱡᱟᱦᱟᱸᱭ ᱠᱚ ᱠᱷᱨᱤᱥᱴᱟᱱ ᱠᱟᱱᱟ, ᱩᱱᱠᱩ ᱢᱟᱱᱮ ᱪᱮᱫ ᱮᱢ ᱢᱮᱛᱟ ᱠᱚᱣᱟ ᱩᱱᱠᱩ? ᱛᱮ ᱢᱟᱹᱡᱷᱤ, ᱜᱚᱰᱮᱛ, ᱟᱛᱳ ᱦᱚᱲ, ᱡᱷᱚᱛᱚ ᱦᱚᱲ ᱡᱟᱣᱨᱟ ᱠᱟᱛᱮ, ᱩᱱᱠᱩ ᱴᱷᱮᱱ ᱡᱷᱚᱛᱚ ᱦᱚᱲ ᱱᱮᱦᱚᱨ ᱠᱟᱛᱮ ᱞᱮ ᱞᱟᱹᱭᱟ, ᱵᱟᱝ, ᱟᱯᱮ ᱮᱴᱟᱜ ᱫᱷᱚᱨᱢᱚ ᱨᱮᱯᱮ ᱪᱟᱞᱟᱣ ᱠᱟᱱᱟ, ᱟᱯᱮ ᱦᱤᱡᱩᱜ ᱯᱮ, ᱟᱵᱚ ᱥᱟᱱᱛᱟᱲ ᱫᱷᱚᱨᱢᱚ ᱜᱮ ᱟᱥᱚᱞ ᱫᱷᱚᱨᱢᱚ ᱛᱟᱵᱚᱱ, ᱦᱤᱡᱩᱜ ᱯᱮ᱾ ᱱᱮᱦᱚᱨ ᱠᱟᱛᱮ ᱞᱮ ᱞᱟᱹᱭᱟ, ᱡᱩᱫᱤ ᱠᱚ ᱦᱤᱡᱩᱜ ᱠᱷᱟᱱ, ᱱᱚᱣᱟ ᱫᱚ ᱱᱟᱯᱟᱭ ᱠᱟᱛᱷᱟ ᱜᱮ, ᱟᱨ ᱡᱩᱫᱤ ᱵᱟᱠᱚ ᱦᱤᱡᱩᱜ ᱠᱷᱟᱱ, ᱛᱟᱦᱚᱞᱮ ᱟᱫᱚ ᱠᱚᱨᱟᱨ ᱪᱮᱫ ᱦᱚᱸ ᱵᱟᱹᱱᱩᱜᱼᱟ᱾ ᱟᱞᱮ ᱫᱚ ᱯᱨᱚᱠᱨᱤᱛᱚ ᱟᱠᱚ ᱫᱚ 16 ᱟᱱᱟ ᱠᱷᱚᱱᱟᱜ ᱯᱩᱨᱟᱹ ᱵᱟᱹᱛᱤᱞᱮᱫ ᱠᱚᱣᱟᱞᱮ, ᱪᱮᱫᱟᱜ ᱵᱟᱝ ᱟᱞᱮ 16 ᱟᱱᱟ ᱠᱷᱚᱱᱟᱜ ᱵᱟᱝᱞᱮ ᱜᱟᱛᱮ ᱠᱚᱣᱟ ᱩᱱᱠᱩ ᱫᱚ᱾ ᱪᱮᱫᱟᱜ ᱵᱟᱝ ᱩᱱᱠᱩ ᱡᱮᱦᱮᱛᱩ ᱟᱵᱚᱣᱟᱜ ᱥᱟᱱᱛᱟᱲ ᱫᱷᱚᱨᱢᱚ ᱵᱟᱠᱚ ᱢᱟᱱᱟᱣ ᱮᱫᱟ, ᱥᱟᱱᱛᱟᱲ ᱫᱷᱚᱨᱢᱚ ᱞᱮᱵᱮᱫ ᱞᱚᱴᱚᱢ ᱫᱟᱠᱚ, ᱮᱴᱟᱜ ᱫᱷᱚᱨᱢᱚ ᱨᱮᱠᱚ ᱪᱟᱜ ᱠᱟᱱᱟ, ᱢᱚᱴᱮ ᱚᱱᱟ ᱫᱚ ᱵᱷᱟᱞᱮ ᱡᱤᱱᱤᱥ ᱫᱚ ᱵᱟᱝ ᱠᱟᱱᱟ᱾ ᱚᱱᱟ ᱫᱚ ᱟᱵᱚ ᱥᱟᱱᱛᱟᱲ ᱫᱚ ᱵᱟᱵᱚᱱ ᱠᱩᱥᱤᱭᱟᱜ ᱠᱟᱱᱟ ᱚᱱᱟ ᱡᱤᱱᱤᱥ ᱫᱚ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱥᱟᱹᱨᱤ ᱜᱮ ᱜᱟᱛᱮ ᱠᱚ, ᱱᱩᱠᱩ ᱡᱟᱦᱟᱸᱭ ᱯᱟᱞᱵᱟᱱᱫᱷᱟ ᱟᱛᱳ ᱨᱮᱱ ᱡᱟᱦᱟᱸᱭ ᱜᱚᱜᱚ ᱦᱚᱲ ᱠᱟᱱᱟ ᱠᱚ, ᱢᱤᱥᱨᱟ ᱛᱟᱠᱚ ᱥᱮ ᱫᱤᱫᱤ ᱛᱟᱠᱚ ᱠᱟᱱᱟ ᱠᱚ, ᱱᱩᱠᱩ ᱱᱟᱦᱟᱜ ᱟᱹᱰᱤ ᱠᱟᱨᱮᱠᱴ ᱠᱟᱨᱮᱠᱴ ᱠᱟᱛᱷᱟ ᱠᱚ ᱨᱚᱲ ᱠᱟᱜᱼᱟ, ᱢᱚᱡᱽ ᱢᱚᱡᱽ ᱠᱟᱛᱷᱟ ᱠᱚ ᱨᱚᱲ ᱠᱟᱜᱼᱟ, ᱵᱩᱡᱷᱟᱹᱣᱟᱱ ᱵᱩᱡᱷᱟᱹᱣᱟᱱ ᱠᱟᱛᱷᱟ ᱠᱚ ᱨᱚᱲ ᱠᱮᱫᱟ᱾ ᱟᱨ ᱟᱵᱚ ᱵᱩᱡᱷᱟᱹᱣ ᱞᱟᱹᱠᱛᱤ ᱠᱟᱱ ᱛᱟᱵᱚᱱᱟ᱾ ᱠᱟᱨᱚᱱ ᱪᱮᱫᱟᱜ ᱥᱮ ᱱᱩᱠᱩ ᱡᱟᱦᱟᱸ ᱠᱚ ᱨᱚᱲ ᱠᱮᱜᱼᱟ, ᱱᱩᱠᱩ ᱫᱚ ᱟᱵᱚᱣᱟᱜ ᱥᱚᱢᱟᱡᱽ ᱠᱷᱟᱹᱛᱤᱨ ᱛᱮ, ᱟᱵᱚᱣᱟᱜ ᱥᱚᱢᱟᱡᱽ ᱞᱟᱹᱜᱤᱫ ᱠᱚ ᱦᱩᱫᱤᱥᱚᱜ ᱠᱟᱱᱟ, ᱜᱩᱱᱟᱹᱱᱚᱜ ᱠᱟᱱᱟ ᱠᱚ᱾ ᱛᱮᱦᱮᱧ ᱟᱵᱚ ᱵᱟᱝᱵᱚᱱ ᱨᱚᱲᱟ, ᱛᱚ ᱚᱠᱚᱭ ᱨᱚᱲᱟ ᱵᱚᱭᱦᱟ? ᱟᱵᱚ ᱜᱮ ᱨᱚᱲ ᱞᱟᱜᱟᱣ ᱵᱚᱱᱟ ᱥᱮ, ᱮᱴᱟᱜ ᱦᱚᱲ ᱫᱚ ᱨᱚᱲ ᱫᱚ ᱱᱚᱰᱮ ᱫᱚ ᱵᱟᱝ ᱠᱚ ᱦᱤᱡᱩᱜᱼᱟ ᱥᱮ᱾ ᱟᱨ ᱵᱟᱝᱠᱷᱟᱡ ᱦᱟᱱᱛᱮ ᱱᱟᱛᱮ ᱠᱷᱚᱡ ᱨᱟᱪᱟᱜ ᱨᱟᱪᱟᱜ ᱛᱮ, ᱨᱟᱪᱟᱜ ᱨᱟᱪᱟᱜ ᱛᱮᱠᱚ ᱨᱟᱪᱟᱜ ᱪᱟᱵᱟ ᱠᱮᱫ ᱵᱚᱱᱟ᱾ ᱚᱱᱟ ᱠᱷᱟᱹᱛᱤᱨ ᱛᱮ ᱛᱮᱦᱮᱧ ᱢᱚᱡᱽᱵᱩᱨ ᱠᱟᱛᱮ ᱱᱟᱦᱟᱜ ᱱᱩᱠᱩ ᱜᱚᱜᱚ ᱦᱚᱲ ᱡᱟᱦᱟᱸᱭ ᱠᱟᱱᱟ ᱠᱚ, ᱯᱟᱹᱦᱤᱞ ᱠᱞᱤᱯ ᱨᱮᱵᱚᱱ ᱧᱮᱞ ᱠᱮᱫ ᱠᱚᱣᱟ, ᱱᱩᱠᱩ ᱫᱚ ᱟᱵᱚᱣᱟᱜ ᱥᱚᱢᱟᱡᱽ ᱜᱩᱱᱟᱹᱱ ᱠᱷᱟᱹᱛᱤᱨ ᱛᱮ, ᱟᱵᱚᱣᱟᱜ ᱥᱚᱢᱟᱡᱽ ᱨᱮᱱᱟᱜ ᱠᱚ ᱦᱩᱫᱤᱥᱚᱜ ᱠᱟᱱᱟ, ᱜᱩᱱᱟᱹᱱᱚᱜ ᱠᱟᱱᱟ ᱠᱚ, ᱪᱤᱱᱛᱟᱹᱜ ᱠᱟᱱᱟ ᱠᱚ, ᱚᱱᱟ ᱠᱷᱟᱹᱛᱤᱨ ᱛᱮ ᱱᱚᱣᱟ ᱠᱚ ᱠᱟᱛᱷᱟ, ᱟᱭᱢᱟ ᱜᱟᱱ ᱠᱟᱛᱷᱟ ᱟᱵᱚ ᱥᱚᱢᱟᱡᱽ ᱨᱮᱱ ᱦᱚᱲ ᱠᱚ ᱞᱟᱹᱭᱟᱫ ᱵᱚᱱᱟ ᱟᱨ ᱠᱚ ᱵᱟᱲᱟᱭ ᱦᱚᱪᱚ ᱠᱮᱫ ᱵᱚᱱᱟ᱾ ᱥᱟᱹᱨᱤᱜᱮ ᱜᱟᱛᱮ ᱠᱚ, ᱟᱹᱰᱤ ᱵᱩᱡᱷᱟᱹᱣᱟᱱ ᱵᱩᱡᱷᱟᱹᱣᱟᱱ ᱠᱟᱛᱷᱟ ᱠᱚ ᱞᱟᱹᱭ ᱠᱮᱫᱟ᱾ ᱛᱚ ᱩᱱᱠᱩ ᱡᱟᱦᱟᱸᱭ ᱜᱚᱜᱚ ᱦᱚᱲ ᱱᱚᱣᱟ ᱠᱟᱛᱷᱟ ᱠᱚ ᱢᱮᱱ ᱠᱮᱫᱟ, ᱛᱚ ᱟᱹᱰᱤ ᱢᱚᱡᱽ ᱤᱧ ᱵᱩᱡᱷᱟᱹᱣ ᱠᱮᱫᱟ᱾ ᱚᱱᱟ ᱠᱷᱟᱹᱛᱤᱨ ᱛᱮ ᱤᱧ ᱥᱟᱨᱦᱟᱣ ᱤᱧ ᱪᱟᱞ ᱟᱠᱚ ᱠᱟᱱᱟ᱾ ᱠᱟᱨᱚᱱ ᱪᱮᱫᱟᱜ ᱥᱮ ᱡᱟᱦᱟᱸ ᱥᱟᱪᱟᱭ ᱠᱟᱱᱟ, ᱥᱟᱪᱟᱭ ᱜᱮ ᱵᱟᱲᱟᱭ ᱡᱟᱹᱨᱩᱲ ᱠᱟᱱ ᱛᱟᱵᱚᱱᱟ ᱵᱚᱭᱦᱟ, ᱱᱟᱠᱤ ᱮᱲᱮ ᱠᱟᱛᱷᱟ ᱵᱚᱱ ᱜᱟᱞᱢᱟᱨᱟᱣᱟ, ᱮᱲᱮ ᱠᱟᱛᱷᱟ ᱵᱚᱱ ᱞᱟᱹᱭᱟ᱾ ᱴᱷᱤᱠ ᱜᱮᱭᱟ, ᱟᱵᱚ ᱠᱚ ᱥᱟᱢᱟᱝ ᱨᱮ ᱡᱟᱦᱟᱸ ᱥᱟᱪᱟᱭ ᱦᱮᱡ ᱮᱱᱟ ᱥᱮ ᱯᱮ ᱵᱟᱲᱟᱭ ᱠᱮᱫᱟ, ᱟᱸᱡᱚᱢ ᱠᱮᱫᱟ ᱯᱮ, ᱛᱚ ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱚᱵᱚᱥᱥᱳᱭ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱱᱟᱦᱟᱜ ᱤᱧ ᱮᱢᱟ ᱨᱩᱣᱟᱹᱲ ᱯᱮᱭᱟ᱾ ᱴᱷᱤᱠ ᱜᱮᱭᱟ, ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾